ᱜᱟᱛᱮ ᱠᱚ, ᱢᱤᱫ ᱫᱚᱢ ᱟᱞᱮ ᱟᱛᱳ ᱨᱮᱱ ᱠᱚᱲᱟ ᱢᱟᱰᱣᱟ ᱥᱟᱡᱟᱣ ᱞᱟᱹᱜᱤᱫ ᱠᱚ ᱱᱮᱣᱛᱟ ᱞᱮᱫ ᱞᱮᱭᱟ᱾ ᱟᱞᱮ ᱥᱮᱫ ᱫᱚ ᱢᱟᱰᱣᱟ ᱨᱮ ᱠᱟᱜᱟᱛ ᱵᱟᱦᱟ ᱛᱮᱠᱚ ᱥᱟᱡᱟᱣᱟ᱾ ᱟᱫᱚ ᱚᱱᱟ ᱞᱟᱹᱜᱤᱫ ᱯᱟᱸᱪᱴᱤ ᱜᱟᱱ ᱠᱚᱲᱟ ᱞᱮ ᱥᱮᱱ ᱞᱮᱱᱟ᱾ ᱟᱫᱚ ᱚᱱᱟ ᱟᱛᱳ ᱨᱮ ᱫᱟᱬᱟ ᱵᱟᱲᱟᱭ ᱢᱤᱫᱴᱮᱱ ᱫᱟᱨᱮ ᱨᱮ ᱩᱞ ᱵᱤᱞᱤ ᱞᱮ ᱧᱮᱞ ᱠᱮᱫᱟ, ᱮᱠᱫᱚᱢ ᱞᱟᱯᱷᱟᱝ ᱨᱮ ᱞᱩᱰᱷᱩᱨ ᱞᱩᱰᱷᱩᱨ ᱟᱨᱟᱜ ᱜᱮ ᱥᱟᱥᱟᱝ ᱜᱮ ᱵᱤᱞᱤ ᱠᱟᱱ ᱛᱟᱦᱮᱱᱟ᱾ ᱟᱫᱚ ᱦᱟᱨᱦᱟᱣ ᱛᱮ ᱟᱞᱮ ᱫᱚ ᱪᱟᱯᱟᱫ ᱞᱮ ᱮᱦᱚᱵ ᱮᱱᱟ᱾ ᱟᱫᱚ ᱪᱟᱯᱟᱫ ᱪᱟᱯᱟᱫ ᱢᱤᱫᱴᱮᱱ ᱠᱚᱲᱟ ᱢᱤᱫᱴᱮᱱᱟᱜ ᱩᱞᱮ ᱪᱟᱯᱟᱫ ᱧᱩᱨᱦᱟᱹ ᱠᱮᱫᱟ᱾ ᱪᱮᱫ ᱯᱮᱭᱟ ᱠᱚᱲᱟ ᱛᱮᱠᱚ ᱥᱚᱦᱚᱨ ᱟᱫᱟ ᱦᱟᱞᱟᱝ ᱡᱟᱫᱟᱜ ᱞᱟᱹᱜᱤᱫ᱾ ᱟᱫᱚ ᱢᱤᱫᱴᱮᱱ ᱠᱚᱲᱟᱭ ᱦᱟᱞᱟᱝ ᱠᱮᱫ ᱛᱟᱞᱮᱭᱟ᱾ ᱟᱫᱚᱞᱮ ᱢᱮᱱ ᱠᱮᱫᱟ, "ᱢᱟ, ᱱᱚᱣᱟ ᱜᱮ ᱡᱚᱛᱚ ᱦᱚᱲ ᱛᱮᱵᱚᱱ ᱡᱚᱢᱟ᱾" ᱟᱫᱚ ᱤᱧ ᱠᱚ ᱮᱢᱟᱣᱫᱤᱧᱟ, ᱟᱨ ᱤᱧ ᱫᱚ ᱛᱟᱞᱮ ᱫᱷᱟᱨ ᱨᱮ ᱜᱮᱫ ᱠᱤᱴᱨᱟᱹ ᱠᱟᱛᱮ ᱡᱚᱛᱚ ᱦᱚᱲᱤᱧ ᱦᱟᱹᱴᱤᱧᱟᱫ ᱞᱮᱭᱟ᱾ ᱟᱫᱚ ᱯᱟᱹᱦᱤᱞ ᱠᱚᱲᱟᱭ ᱡᱚᱢ ᱞᱟᱦᱟ ᱠᱮᱫᱟ, ᱮᱠᱫᱚᱢ ᱢᱮᱱ ᱠᱮᱫᱟ, "ᱟᱹᱰᱤ ᱥᱤᱵᱤᱞᱟ᱾" ᱟᱨ ᱫᱚᱥᱟᱨᱤᱡ ᱠᱚᱲᱟ ᱦᱚᱸ, ᱛᱮᱥᱟᱨᱤᱡ ᱠᱚᱲᱟ ᱦᱚᱸ, ᱟᱨ ᱯᱩᱱᱟᱜ ᱠᱚᱲᱟ ᱦᱚᱸ, ᱮᱠᱫᱚᱢ ᱡᱚᱛᱚ ᱦᱚᱲ ᱠᱚ ᱢᱮᱱ ᱠᱮᱫᱟ, "ᱟᱹᱰᱤ ᱢᱚᱡᱽ ᱥᱤᱵᱤᱞ ᱠᱟᱱᱟᱭᱟ᱾" ᱟᱫᱚ ᱢᱩᱪᱟᱹᱫ ᱨᱮ ᱤᱧ ᱡᱚᱢ ᱠᱮᱫ ᱛᱟᱞᱮᱭᱟ, ᱪᱮᱫ ᱦᱤᱨᱠᱷᱟᱹ ᱜᱮ ᱠᱟᱹᱡ ᱠᱟᱹᱡ ᱡᱚᱡᱚᱭᱟ, ᱪᱮᱫ ᱡᱚᱡᱚ ᱛᱮ ᱱᱟᱹᱛᱷᱩ ᱠᱚ ᱪᱚᱠᱲᱚᱭᱮᱱ ᱛᱤᱧᱟᱹ᱾ ᱛᱚ ᱜᱟᱛᱮ ᱠᱚ, ᱚᱱᱠᱟ ᱜᱮ ᱟᱵᱚᱣᱟᱜ ᱡᱤᱱᱫᱜᱤ ᱨᱮᱦᱚᱸ ᱢᱚᱡᱽ ᱧᱮᱞᱛᱮ, ᱱᱟᱯᱟᱭ ᱧᱮᱞᱛᱮᱢ ᱫᱳᱥᱛᱤᱜᱼᱟ, ᱜᱟᱛᱮᱜ ᱟᱢ, ᱢᱮᱱᱠᱷᱟᱱ ᱢᱩᱪᱟᱹᱫ ᱨᱮ ᱫᱷᱳᱠᱟ ᱜᱮ ᱧᱟᱢᱚᱜ ᱠᱟᱱᱟ᱾